ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱞᱮ ᱥᱮᱱ ᱫᱚ ᱟᱹᱰᱤ ᱡᱳᱨᱥᱳᱨᱮ ᱫᱟᱜᱮᱜᱼᱟᱭ᱾ ᱟᱹᱰᱤ ᱡᱳᱨᱥᱳᱨ᱾ ᱡᱟᱹᱯᱩᱫ ᱮ ᱞᱟᱜᱟᱣ ᱠᱟᱜᱼᱟᱭ᱾ ᱦᱮᱸ, ᱮᱠᱪᱩᱭᱮᱞᱤ ᱠᱟᱛᱷᱟ ᱫᱚ ᱦᱩᱭᱩᱜ ᱠᱟᱱᱟ ᱡᱟᱹᱯᱩᱫ, ᱦᱳᱭ, ᱚᱰᱚᱠᱚᱜ ᱦᱚᱸ ᱵᱟᱝ ᱥᱟᱱᱟ ᱠᱟᱱᱟ᱾ ᱟᱨ ᱪᱟᱛᱚᱢ ᱥᱟᱵ ᱠᱟᱛᱮ ᱱᱚᱛᱮ ᱦᱟᱸᱜ ᱚᱰᱚᱠ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱹᱫᱽ ᱥᱮᱱ ᱱᱟᱥᱮᱱᱟᱜ ᱥᱮᱱ ᱦᱩᱭᱩᱜ ᱠᱟᱱᱟ, ᱚᱠᱟ ᱞᱮᱠᱟ ᱫᱟᱜ ᱠᱚ ᱛᱤᱱᱟᱹᱜ ᱛᱚᱸᱵᱟ ᱟᱠᱟᱱᱟ, ᱛᱤᱱᱟᱹᱜ ᱰᱷᱮᱨ ᱟᱠᱟᱱᱟ, ᱠᱚᱢ ᱟᱠᱟᱱᱟ, ᱚᱱᱟ ᱠᱚ ᱠᱟᱹᱴᱤᱡ ᱧᱮᱞ ᱦᱩᱭᱩᱜ ᱞᱟᱹᱜᱤᱫᱼᱟ᱾ ᱟᱨ ᱜᱟᱰᱟ ᱵᱟᱱ ᱟᱠᱟᱱᱟ, ᱠᱷᱟᱹᱞᱤ ᱞᱟᱹᱭ ᱵᱟᱲᱟᱭᱮᱫᱼᱟ ᱠᱚ, ᱜᱟᱰᱟ ᱫᱚ ᱦᱟᱸᱜ ᱟᱹᱣᱨᱤ ᱞᱤᱧ ᱥᱮᱱᱚᱜᱼᱟ᱾ ᱟᱫᱚ ᱱᱤᱛ ᱞᱤᱧ ᱥᱮᱱᱚᱜ ᱠᱟᱱᱟ, ᱜᱟᱰᱟ ᱥᱮᱱ ᱦᱚᱸ ᱫᱟᱬᱟ ᱵᱟᱲᱟ ᱦᱩᱭᱩᱜᱼᱟ᱾ ᱛᱤᱱᱟᱹᱜ ᱫᱟᱜ ᱟᱠᱟᱱᱟ ᱚᱱᱟ ᱦᱚᱸᱵᱚᱱ ᱧᱮᱞ ᱫᱟᱲᱮᱭᱟᱜᱼᱟ, ᱵᱟᱱ ᱟᱠᱟᱱᱟ ᱥᱮ ᱵᱟᱝᱟ᱾ ᱟᱨ ᱥᱮ ᱠᱚ ᱮᱲᱮᱭᱮᱫ ᱞᱤᱧᱟ᱾ ᱱᱤᱭᱟᱹ ᱢᱟᱲᱟᱝ ᱨᱮᱢᱟ ᱵᱟᱱ ᱞᱮᱱᱟ, ᱞᱟᱥᱴ ᱡᱟᱦᱟᱸᱧ ᱩᱭᱦᱟᱹᱨᱮᱜᱼᱟ, ᱵᱤᱴᱤ ᱟᱹᱣᱨᱤ ᱦᱩᱭᱩᱜ ᱨᱮ, 2021 ᱢᱟᱥᱤᱭᱟ ᱨᱮ ᱦᱩᱭ ᱞᱮᱱᱟ᱾ 21 ᱯᱚᱨᱮ ᱠᱷᱚᱡ 22, 23, 24, ᱱᱚᱜᱼᱚᱭ ᱦᱟᱸᱜ 2 ᱥᱮᱨᱢᱟ ᱯᱩᱨᱟᱹᱭᱮᱱ ᱜᱮᱭᱟ ᱦᱟᱸᱜ, ᱵᱟᱭ ᱫᱟᱜ ᱠᱟᱜᱼᱟᱭ ᱚᱱᱠᱟ ᱫᱚ᱾ ᱱᱤᱭᱟᱹ ᱫᱷᱟᱣ ᱱᱚᱜᱼᱚᱭ 2024 ᱨᱮ ᱱᱟᱥᱮᱱᱟᱜ ᱮ ᱫᱟᱜ ᱧᱚᱜ ᱠᱟᱜᱼᱟᱭ᱾ ᱟᱫᱚ ᱱᱟᱥᱮᱱᱟᱜ ᱫᱟᱜ ᱦᱤᱥᱟᱹᱵ ᱛᱮ ᱱᱟᱥᱮᱱᱟᱜ ᱜᱟᱰᱟ ᱫᱟᱜ ᱰᱷᱮᱨ ᱟᱠᱟᱱ ᱞᱮᱠᱟ ᱵᱩᱡᱷᱟᱹᱜ ᱠᱟᱱᱟ᱾ ᱴᱷᱤᱠ ᱜᱮᱭᱟ, ᱚᱱᱛᱮ ᱵᱚᱱ ᱪᱟᱞᱟᱣ ᱞᱮᱱ ᱜᱮ, ᱤᱱᱟᱹ ᱛᱟᱭᱚᱢ ᱦᱟᱸᱜ ᱚᱱᱛᱮᱱᱟᱜ ᱵᱚᱱ ᱧᱮᱞ ᱫᱟᱲᱮᱭᱟᱜᱼᱟ ᱡᱚᱛᱚ ᱨᱚᱠᱚᱢ ᱵᱟᱹᱫᱽ ᱠᱚᱨᱮ ᱛᱤᱱᱟᱹᱜ ᱫᱟᱜ ᱟᱠᱟᱱᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱠᱚᱲᱟ ᱤᱱᱴᱟᱨᱮᱥᱴᱤᱝ ᱦᱩᱭᱩᱜ ᱞᱟᱹᱜᱤᱫᱼᱟ ᱱᱚᱣᱟ ᱵᱷᱤᱰᱤᱭᱳ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱵᱟᱹᱫᱽ ᱨᱮᱱᱟᱜ ᱫᱟᱜ ᱛᱤᱱᱟᱹᱜ ᱰᱷᱮᱨ ᱟᱠᱟᱱᱟ᱾ ᱴᱳᱴᱟᱞ ᱵᱟᱝ ᱛᱟᱦᱮᱸ ᱠᱟᱱᱟ, ᱱᱚᱣᱟ ᱠᱚᱫᱚ ᱟᱸᱡᱮᱫ ᱤᱫᱤ ᱞᱮᱱᱟ᱾ ᱯᱩᱭᱞᱩ ᱡᱚᱠᱷᱚᱱᱮ ᱫᱟᱜ ᱞᱮᱜᱼᱟ ᱩᱱ ᱡᱚᱠᱷᱚᱱ ᱡᱟᱦᱟᱸ ᱛᱚᱸᱵᱟ ᱞᱮᱱᱟ, ᱤᱱᱟᱹ ᱛᱟᱭᱚᱢ ᱫᱚ ᱯᱩᱨᱟᱹ ᱟᱸᱡᱮᱫ ᱤᱫᱤ ᱞᱮᱱᱟ᱾ ᱱᱤᱛᱚᱜ ᱯᱩᱨᱟᱹ ᱰᱷᱮᱨ ᱟᱠᱟᱱᱟ ᱫᱟᱜ ᱦᱟᱸᱜ᱾ ᱱᱤᱭᱟᱹ ᱛᱟᱭᱚᱢ ᱫᱚ ᱦᱟᱹᱠᱩ ᱵᱟᱹᱬᱥᱤ ᱠᱚ ᱜᱟᱱᱚᱜᱼᱟ ᱦᱟᱸᱜ, ᱦᱟᱹᱠᱩ ᱠᱚ ᱵᱟᱹᱬᱥᱤ ᱦᱩᱭᱩᱜᱼᱟ, ᱠᱚᱰᱟ ᱠᱚ ᱯᱟᱲᱟᱜᱼᱟ ᱱᱚᱣᱟ ᱠᱚ ᱵᱟᱹᱫᱽ ᱠᱚᱨᱮ᱾ ᱱᱚᱣᱟ ᱫᱚ ᱟᱞᱮᱭᱟᱜ ᱵᱟᱹᱫᱽ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱞᱮᱭᱟᱜ ᱵᱟᱹᱫᱽ ᱠᱟᱱᱟ᱾ ᱯᱟᱸᱡᱚᱱᱮᱢ ᱛᱩᱫ ᱠᱮᱜᱼᱟ ᱥᱮ? ᱦᱳᱭ᱾ ᱪᱮᱫ ᱠᱷᱟᱹᱛᱤᱨ? ᱟᱫᱚ ᱜᱚᱸᱜᱷᱟ ᱦᱟᱞᱟᱝ ᱵᱟᱹᱫᱽ ᱥᱮᱧ ᱵᱚᱞᱚᱱ ᱠᱟᱱᱟ ᱥᱮ᱾ ᱦᱮᱸ, ᱦᱮᱸ᱾ ᱟᱫᱚ ᱡᱚᱸᱫᱽᱨᱟᱜᱼᱟ, ᱚᱱᱟ ᱠᱚ ᱤᱭᱟᱹᱜᱼᱟ, ᱟᱨᱟᱜᱚᱜᱼᱟ ᱡᱩᱫᱤ ᱟᱨ ᱪᱷᱟᱲᱟ ᱵᱟᱝ ᱪᱷᱟᱲᱟᱜᱼᱟ, ᱨᱩᱯᱟᱹ ᱯᱟᱸᱡᱚᱱ ᱥᱮ᱾ ᱚ ᱦᱚᱸ᱾ ᱚᱱᱟᱛᱤᱧ ᱥᱟᱹᱣᱛᱤ ᱧᱚᱜᱮᱜᱼᱟ ᱠᱟᱹᱴᱤᱡ᱾ ᱞᱚᱥᱚᱫᱚᱜᱼᱟ ᱵᱟᱝ? ᱞᱚᱥᱚᱫ ᱞᱮᱱᱠᱷᱟᱱ, ᱞᱚᱥᱚᱫ ᱞᱟᱴᱷᱟᱜ ᱠᱷᱟᱱ ᱟᱨᱟᱜ ᱪᱟᱵᱟᱜᱼᱟ, ᱟᱫᱚ ᱵᱟᱭ ᱫᱩᱥᱨᱟᱹ, ᱫᱩᱥᱨᱟᱹ ᱵᱷᱟᱹᱜᱤ ᱧᱚᱜ, ᱱᱚᱜᱼᱚᱭ ᱱᱚᱰᱮ, ᱱᱚᱜᱼᱚᱭ ᱱᱚᱰᱮ᱾ ᱪᱮᱞᱮ ᱠᱚ ᱯᱟᱲᱟᱜ ᱠᱟᱱᱟ ᱠᱚ? ᱯᱟᱲᱟᱜ ᱠᱟᱱᱟ ᱠᱚ ᱜᱚᱸᱜᱷᱟ ᱜᱮ᱾ ᱜᱚᱸᱜᱷᱟ ᱜᱮ ᱵᱟ? ᱦᱳᱭ᱾ ᱢᱟᱥᱮ, ᱢᱟᱥᱮ ᱧᱮᱞ ᱠᱚᱢ, ᱦᱟᱹᱠᱩ ᱠᱚ ᱯᱟᱞᱮ ᱠᱚ ᱚᱸᱵᱟᱜ ᱠᱚᱜᱼᱟ ᱱᱚᱣᱟ ᱠᱚᱨᱮ᱾ ᱚᱸᱵᱟᱜ ᱠᱚᱜ ᱜᱮᱭᱟ ᱠᱚ, ᱵᱟᱝ ᱞᱟᱹᱭᱚᱜᱼᱟ᱾ ᱱᱚᱝᱠᱟ ᱛᱮ ᱵᱟᱥᱮ? ᱥᱮᱫᱟᱭ, ᱥᱮᱫᱟᱭ ᱢᱟᱱᱮ ᱫᱚ ᱢᱟᱲᱟᱝ ᱤᱧ ᱵᱟᱵᱟ ᱡᱚᱠᱷᱚᱱᱮ ᱛᱟᱦᱮᱸ ᱠᱟᱱᱟᱭ, ᱱᱚᱝᱠᱟᱛᱮ ᱵᱟᱯᱨᱮ ᱵᱟᱯᱨᱮ ᱦᱟᱹᱠᱩ ᱠᱷᱟᱹᱞᱤ ᱠᱚ ᱨᱟᱠᱟᱵ ᱛᱟᱦᱮᱸᱜᱼᱟ᱾ ᱟᱞᱮ ᱯᱟᱴᱟ ᱞᱮ ᱚᱰᱟᱣ ᱛᱟᱦᱮᱸᱜᱼᱟ᱾ ᱱᱚᱜᱼᱚᱭ ᱱᱚᱰᱮ ᱚᱠᱚᱭ ᱛᱟᱨᱮ ᱚᱰᱟᱣ ᱠᱟᱜᱼᱟᱭ ᱱᱚᱰᱮ? ᱵᱟᱝᱟ, ᱵᱟᱝᱟ, ᱵᱟᱠᱚ ᱚᱰᱟᱣ ᱠᱟᱜᱼᱟ᱾ ᱚᱦᱚ, ᱱᱚᱜᱼᱚᱭ ᱤᱭᱟᱹ ᱠᱚ ᱚᱰᱟᱣ ᱠᱟᱜᱼᱟ᱾ ᱡᱟᱞᱟᱢ᱾ ᱡᱟᱞᱟᱢ ᱠᱚ ᱚᱰᱟᱣ ᱠᱟᱜᱼᱟ, ᱯᱟᱲᱟᱣ ᱟᱠᱟᱱᱟ ᱠᱚ ᱠᱚᱢ ᱧᱚᱜ᱾ ᱣᱟᱣ, ᱵᱟᱵᱟ ᱨᱮ! ᱯᱩᱨᱟᱹ ᱵᱟᱱ, ᱜᱟᱰᱟ ᱫᱟᱜ ᱯᱩᱨᱟᱹ ᱵᱟᱱ ᱟᱠᱟᱱᱟ᱾ ᱚᱱᱮ ᱧᱮᱞ ᱛᱟᱵᱚᱱ ᱯᱮ, ᱜᱟᱰᱟ ᱚᱠᱟᱨᱮ ᱛᱟᱦᱮᱸ ᱠᱟᱱᱟ, ᱚᱠᱟ ᱥᱮᱱᱛᱮ ᱦᱮᱡ ᱮᱱᱟ᱾ ᱢᱟᱱᱮ ᱯᱩᱨᱟᱹ ᱚᱱᱟ ᱱᱚᱝᱠᱟ ᱛᱮᱫᱚ ᱵᱟᱹᱫᱽ ᱛᱟᱦᱮᱸ ᱠᱟᱱᱟ, ᱚᱱᱟ ᱵᱟᱹᱫᱽ ᱠᱚᱫᱚ ᱡᱷᱚᱛᱚ ᱩᱱᱩᱢ ᱪᱟᱵᱟ ᱟᱠᱟᱱᱟ᱾ ᱯᱩᱨᱟᱹ ᱪᱟᱵᱟ, ᱯᱩᱨᱟᱹ ᱩᱱᱩᱢ ᱪᱟᱵᱟ᱾ ᱫᱟᱨᱮ ᱠᱚ ᱩᱱᱩᱢ ᱪᱟᱵᱟ ᱟᱠᱟᱱᱟ, ᱦᱩᱲᱩ ᱫᱟᱨᱮ ᱠᱚ᱾ ᱧᱮᱞ ᱫᱟᱲᱮᱭᱟᱜ ᱠᱟᱱ ᱛᱟᱵᱚᱱᱟ ᱯᱮ, ᱛᱤᱱᱟᱹᱜ ᱵᱚᱛᱚᱨ ᱜᱮ ᱧᱮᱞᱚᱜ ᱠᱟᱱᱟ ᱜᱟᱰᱟ ᱫᱟᱜ᱾ ᱱᱚᱣᱟ ᱠᱚ ᱯᱩᱨᱟᱹ ᱩᱱᱩᱢ ᱪᱟᱵᱟ ᱟᱠᱟᱱᱟ᱾ ᱜᱟᱰᱟ ᱫᱚ ᱟᱹᱰᱤ ᱞᱟᱛᱟᱨ ᱨᱮ ᱢᱮᱱᱟᱜᱼᱟ, ᱢᱮᱱᱠᱷᱟᱱ ᱱᱟᱛᱮ ᱪᱮᱛᱟᱱ ᱫᱷᱟᱹᱵᱤᱡ ᱫᱟᱜ ᱥᱮᱴᱮᱨ ᱟᱠᱟᱱᱟ᱾ ᱱᱚᱣᱟ ᱠᱚᱫᱚ ᱟᱹᱰᱤ ᱩᱥᱩᱞ ᱨᱮ ᱛᱟᱦᱮᱸ ᱠᱟᱱᱟ᱾ ᱟᱨ ᱵᱟᱨᱥᱤᱧ ᱡᱩᱫᱤ ᱱᱤᱝᱠᱟᱹᱭ ᱫᱟᱜᱟᱭ, ᱱᱚᱣᱟ ᱢᱟ ᱵᱟᱨᱥᱤᱧ ᱮ ᱫᱟᱜ ᱠᱮᱜᱼᱟᱭ, ᱟᱨ ᱵᱟᱨᱥᱤᱧ ᱡᱩᱫᱤ ᱱᱤᱝᱠᱟᱹᱭ ᱫᱟᱜᱟᱭ, ᱛᱚᱵᱮ ᱫᱚ ᱱᱚᱣᱟ ᱫᱟᱜ ᱫᱚ ᱱᱚᱜᱼᱚᱭ ᱡᱮ ᱱᱚᱜᱼᱚᱭ ᱱᱚᱰᱮ ᱢᱤᱫᱴᱟᱝ ᱫᱟᱨᱮ ᱧᱮᱞᱚᱜ ᱠᱟᱱ ᱫᱚ, ᱢᱟᱨᱟᱝ ᱫᱟᱨᱮ, ᱛᱚ ᱱᱚᱰᱮ ᱛᱮ ᱥᱮᱴᱮᱨᱟᱭ, ᱯᱩᱨᱟᱹ ᱯᱮᱨᱮᱡᱚᱜᱼᱟ᱾ ᱤᱱᱟᱹ ᱠᱷᱚᱡ ᱟᱨ ᱵᱟᱨᱥᱤᱧ ᱡᱩᱫᱤ ᱫᱟᱜᱟᱭ, ᱯᱩᱨᱟᱹ ᱟᱞᱮ ᱚᱲᱟᱜ ᱥᱮᱴᱮᱨᱚᱜᱼᱟ᱾ ᱟᱞᱮ ᱚᱲᱟᱜ ᱫᱚ ᱱᱚᱜᱼᱚ ᱱᱚᱣᱟ ᱫᱟᱨᱮ ᱠᱚ ᱧᱮᱞᱚᱜ ᱠᱟᱱ ᱫᱚ, ᱚᱱᱟ ᱫᱟᱨᱮ ᱠᱚ ᱦᱟᱱᱟ ᱯᱟᱥᱴᱟ ᱨᱮ ᱢᱮᱱᱟᱜ ᱠᱟᱜᱼᱟ, ᱵᱟᱹᱫᱽ ᱢᱩᱪᱟᱹᱫ᱾ ᱟᱹᱰᱤ ᱵᱚᱛᱚᱨ ᱜᱮ ᱧᱮᱞᱚᱜ ᱠᱟᱱᱟ ᱜᱟᱰᱟ ᱫᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱵᱟᱯᱨᱮ, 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 ᱛᱤᱱᱟᱹᱜ ᱵᱚᱛᱚᱨ ᱜᱮ ᱧᱮᱞᱚᱜ ᱠᱟᱱᱟ᱾ ᱱᱚᱝᱠᱟᱱ ᱫᱟᱜ ᱨᱮᱦᱚᱸ ᱟᱞᱮ ᱯᱟᱭᱨᱟ ᱠᱟᱛᱮ ᱞᱮ ᱯᱟᱨᱚᱢ ᱟᱠᱟᱱᱟ᱾ ᱟᱫᱚ ᱩᱱᱫᱤᱱ, ᱱᱮᱛᱟᱨ ᱫᱚ ᱵᱟᱝᱟ, ᱩᱱᱫᱤᱱ᱾ ᱛᱚ ᱜᱟᱛᱮ ᱠᱚ, ᱠᱚᱢᱮᱱᱴ ᱠᱟᱛᱮ ᱵᱟᱲᱟᱭ ᱦᱚᱪᱚᱧ ᱯᱮ ᱦᱟᱸᱜ, ᱟᱯᱮ ᱥᱮᱫ ᱨᱮ ᱱᱚᱝᱠᱟ ᱜᱟᱰᱟ ᱠᱚ ᱵᱟᱱ ᱟᱠᱟᱱᱟ ᱥᱮ ᱵᱟᱝᱟ? ᱱᱚᱜᱼᱚᱭ ᱡᱮ ᱵᱟᱨᱥᱤᱧ ᱯᱮ ᱢᱟᱦᱟ ᱞᱚᱜᱷᱩᱪᱟᱯ ᱡᱟᱦᱟᱸ ᱥᱚᱠᱛᱚᱭ ᱫᱟᱜ ᱠᱮᱜᱼᱟᱭ, ᱱᱤᱭᱟᱹ ᱵᱷᱤᱛᱤᱨ ᱨᱮ ᱟᱯᱮ ᱥᱮᱫᱟᱜ ᱵᱟᱱ ᱜᱟᱰᱟ ᱫᱟᱜ ᱨᱮᱱᱟᱜ ᱯᱚᱨᱤᱥᱛᱷᱤᱛᱤ ᱚᱠᱟ ᱞᱮᱠᱟ? ᱟᱞᱮ ᱥᱮᱫ ᱢᱟ ᱱᱚᱣᱟ ᱢᱟ ᱦᱟᱸᱜ ᱦᱩᱰᱤᱧ ᱧᱚᱜ ᱜᱟᱰᱟ ᱠᱟᱱᱟ, ᱱᱚᱣᱟ ᱜᱮ ᱵᱟᱱ ᱠᱮᱜᱼᱟᱭ ᱡᱚᱠᱷᱚᱱ, ᱟᱫᱚ ᱢᱟᱨᱟᱝ ᱜᱟᱰᱟ ᱠᱚᱨᱮᱱᱟᱜ ᱚᱵᱚᱥᱛᱟ ᱪᱮᱫ ᱦᱩᱭ ᱠᱚᱜᱼᱟ? ᱪᱮᱫ ᱠᱚᱢ ᱯᱟᱱᱛᱮᱭᱟ ᱚᱱᱛᱮ? ᱟᱞᱚᱢ ᱥᱮᱱᱚᱜᱼᱟ, ᱯᱩᱨᱟᱹᱢ ᱩᱱᱩᱢ ᱩᱛᱟᱹᱨᱚᱜᱼᱟ, ᱦᱟᱱᱛᱮ ᱜᱚᱦᱚᱲ ᱤᱫᱤ ᱢᱮᱭᱟᱭ ᱦᱟᱸᱜ᱾ ᱟᱨ ᱵᱚᱛᱚᱨ ᱦᱚᱪᱚᱧ ᱠᱟᱱ ᱫᱚ᱾ ᱵᱚᱛᱚᱨ ᱦᱚᱪᱚ ᱢᱮᱱ ᱫᱚ ᱱᱚᱣᱟ ᱫᱚ ᱟᱯᱮ ᱜᱟᱰᱟ ᱫᱚ ᱵᱟᱝ ᱠᱟᱱᱟ᱾ ᱟᱢ ᱫᱚ ᱵᱟᱢ ᱪᱤᱱᱦᱟᱹᱯᱟ ᱜᱟᱰᱟ ᱥᱟᱞᱟᱜ, ᱤᱧ ᱫᱩᱧ ᱪᱤᱱᱦᱟᱹᱯᱟ, ᱵᱩᱡᱷᱟᱹᱣ? ᱤᱧ ᱫᱩᱧ ᱪᱤᱱᱦᱟᱹᱯᱟ᱾ ᱤᱧ ᱞᱟᱹᱭᱟ ᱪᱮ ᱜᱟᱹᱰᱭᱟᱹ ᱞᱮᱠᱟᱧ ᱧᱮᱞᱮᱜᱼᱟ᱾ ᱜᱟᱹᱰᱭᱟᱹ ᱞᱮᱠᱟᱢ ᱧᱮᱞᱮᱜᱼᱟ᱾ ᱤᱧ ᱫᱩᱧ ᱪᱤᱱᱦᱟᱹᱯᱟ, ᱤᱧ ᱫᱩᱧ ᱪᱟᱞᱟᱜ ᱠᱷᱟᱱ ᱫᱚ ᱴᱷᱤᱠᱟᱹ ᱠᱟᱹᱫᱤᱧᱟᱭ, ᱵᱩᱡᱷᱟᱹᱣ? ᱟᱪᱪᱷᱟ᱾ ᱤᱧ ᱫᱚ ᱴᱷᱤᱠᱟᱹ ᱠᱟᱹᱫᱤᱧᱟ, ᱤᱧ ᱫᱚ ᱚᱱᱠᱟ ᱫᱚ ᱵᱟᱹᱧ ᱩᱱᱩᱢᱚᱜᱼᱟ, ᱯᱟᱨᱚᱢᱚᱜ ᱟᱹᱧ, ᱯᱟᱭᱨᱟ ᱠᱟᱛᱮ ᱤᱧ ᱯᱟᱨᱚᱢᱚᱜᱼᱟ᱾ ᱢᱟᱥᱮ ᱧᱮᱞ ᱢᱮ ᱜᱚ, ᱵᱩᱡᱷᱟᱹᱣ? ᱚᱠᱟ ᱞᱮᱠᱟ ᱫᱟᱜ᱾ ᱯᱟᱨᱚᱢ ᱟᱠᱟᱱᱟᱹᱧ, ᱱᱚᱣᱟ ᱠᱷᱚᱡ ᱰᱷᱮᱨ ᱫᱟᱜ ᱨᱤᱧ ᱯᱟᱨᱚᱢ ᱟᱠᱟᱱᱟ᱾ ᱱᱟᱦᱟᱜ ᱱᱟᱰᱮ ᱛᱮ ᱫᱟᱜ ᱛᱟᱦᱮᱸ ᱡᱚᱠᱷᱚᱱ ᱦᱟᱱᱮ ᱡᱚ ᱢᱟᱨᱟᱝ ᱫᱟᱨᱮ ᱧᱮᱞᱚᱜ ᱠᱟᱱᱟ, ᱚᱸᱰᱮ ᱛᱮ ᱫᱟᱜ ᱛᱟᱦᱮᱸ ᱡᱚᱠᱷᱚᱱ ᱦᱚᱸᱧ ᱯᱟᱨᱚᱢ ᱟᱠᱟᱱᱟ᱾ ᱱᱚᱝᱠᱟ ᱛᱮᱞᱮ ᱦᱤᱡᱩᱜᱼᱟ, ᱱᱚᱸᱰᱮ ᱠᱷᱚᱡ ᱞᱮ ᱯᱟᱭᱨᱟ ᱯᱟᱨᱚᱢᱚᱜᱼᱟ᱾ ᱟᱫᱚ ᱥᱤᱫᱷᱟᱹ ᱨᱮᱫᱚ ᱵᱟᱢ ᱨᱟᱠᱟᱵ ᱫᱟᱲᱮᱭᱟᱜᱼᱟ, ᱱᱚᱸᱰᱮᱢ ᱯᱟᱭᱨᱟ ᱯᱟᱭᱨᱟ ᱛᱮᱢ ᱥᱮᱱᱚᱜ ᱠᱟᱱᱟ, ᱦᱟᱱᱮ ᱦᱟᱱᱛᱮ ᱨᱮᱢ ᱨᱟᱠᱟᱵᱚᱜᱼᱟ᱾ ᱦᱟᱱᱟ ᱤᱭᱟᱹ ᱥᱮᱫ ᱨᱮ ᱵᱟᱝ? ᱦᱳᱭ, ᱞᱟᱛᱟᱨ ᱥᱮᱫ ᱨᱮ᱾ ᱟᱨ ᱚᱱᱠᱟ ᱜᱮ ᱡᱚᱠᱷᱚᱱ ᱱᱚᱣᱟ ᱯᱟᱥᱴᱟ ᱞᱮ ᱦᱤᱡᱩᱜᱼᱟ, ᱦᱟᱱᱟ ᱪᱮᱛᱟᱱ ᱥᱮᱫ ᱨᱮᱞᱮ ᱫᱚᱱᱟ, ᱟᱫᱚ ᱯᱟᱭᱨᱟ ᱯᱟᱭᱨᱟ ᱛᱮ ᱱᱚᱜᱼᱚᱭ ᱱᱚᱛᱮ ᱨᱮᱞᱮ ᱞᱟᱜᱟᱜᱼᱟ᱾ ᱛᱚ ᱚᱱᱠᱟ ᱴᱮᱠᱱᱤᱠ ᱫᱚᱞᱮ ᱵᱟᱰᱟᱭ ᱜᱮᱭᱟ, ᱟᱫᱚ ᱜᱟᱰᱟ ᱨᱮ ᱜᱤᱫᱽᱨᱟᱹ ᱠᱷᱚᱡ ᱯᱟᱭᱨᱟ ᱯᱟᱹᱨᱠᱟᱹᱣ, ᱚᱠᱟᱨᱮ ᱛᱤᱱᱟᱹᱜ ᱠᱷᱟᱲᱟ ᱚᱱᱟ ᱠᱚᱫᱚᱞᱮ ᱵᱟᱰᱟᱭ ᱠᱟᱜ ᱜᱮᱭᱟ᱾ ᱟᱫᱚ ᱮᱱᱛᱮ ᱨᱮᱦᱚᱸ ᱵᱟᱝ ᱵᱟᱰᱟᱭ ᱦᱚᱲ ᱫᱚᱢ ᱦᱚᱭᱨᱟᱱ ᱩᱛᱟᱹᱨᱚᱜᱼᱟ᱾ ᱢᱟᱱᱮ ᱵᱟᱱ ᱜᱟᱰᱟ ᱫᱟᱜ ᱨᱮ ᱵᱟᱝ ᱵᱟᱰᱟᱭ ᱦᱚᱲ ᱡᱩᱫᱤᱢ ᱫᱚᱱᱟ ᱠᱤ ᱯᱟᱭᱨᱟᱜ ᱟᱢ, ᱵᱟᱢ ᱵᱟᱰᱟᱭᱟ ᱚᱠᱟ ᱨᱮᱱᱟᱜ ᱫᱟᱜ ᱚᱠᱟ ᱞᱮᱠᱟ, ᱚᱠᱟᱨᱮ ᱟᱹᱪᱩᱨᱚᱜᱼᱟ, ᱚᱠᱟᱨᱮ ᱜᱷᱚᱸᱜᱚᱨ ᱢᱮᱱᱟᱜᱼᱟ, ᱯᱩᱨᱟᱹᱢ ᱵᱚᱞᱚ ᱩᱛᱟᱹᱨᱚᱜᱼᱟ, ᱚᱠᱟ ᱠᱷᱟᱲᱟᱜ ᱠᱚᱨᱮᱢ ᱵᱟᱛᱟᱣ ᱡᱚᱝᱟᱜᱼᱟ᱾ ᱛᱚ ᱟᱹᱰᱤ ᱵᱚᱛᱚᱨ ᱜᱮ ᱧᱮᱞᱚᱜ ᱠᱟᱱᱟ ᱵᱟᱥᱮ? ᱯᱩᱨᱟᱹ ᱚᱠᱟ ᱞᱮᱠᱟᱭ ᱫᱟᱹᱲ ᱠᱟᱜᱼᱟ᱾ ᱯᱩᱨᱟᱹ ᱵᱚᱛᱚᱨ ᱜᱮ ᱧᱮᱞᱚᱜ ᱠᱟᱱᱟ᱾ ᱚᱱᱮ ᱡᱟᱦᱟᱸ ᱨᱮ ᱢᱮᱱ, ᱡᱟᱦᱟᱸ ᱨᱮ ᱚᱱᱮ ᱚᱸᱰᱮ ᱫᱟᱹᱲᱮᱜᱼᱟᱭ, ᱚᱱᱮ ᱚᱸᱰᱮ ᱫᱚ ᱜᱟᱹᱦᱤᱨ ᱜᱮᱭᱟ᱾ ᱟᱨ ᱵᱟᱫ ᱵᱟᱹᱠᱤ ᱱᱚᱜᱼᱚᱭ ᱱᱚᱛᱮ ᱠᱚᱫᱚ ᱩᱱᱟᱹᱜ ᱫᱚ ᱵᱟᱝ ᱜᱟᱹᱦᱤᱨᱟ᱾ ᱮᱱᱛᱮ ᱨᱮᱦᱚᱸ ᱱᱤᱛᱚᱜ ᱫᱚ ᱜᱟᱹᱦᱤᱨ ᱜᱮᱫᱚ᱾ ᱦᱳᱭ, ᱱᱤᱛᱚᱜ ᱫᱚ ᱜᱟᱹᱦᱤᱨ ᱜᱮᱭᱟ, ᱯᱮᱨᱮᱡ ᱟᱠᱟᱱᱟ᱾ ᱟᱫᱚ ᱱᱚᱛᱮ ᱨᱮᱫᱚ ᱵᱟᱭ ᱫᱟᱹᱲᱮᱜᱼᱟᱭ ᱫᱟᱜ᱾ ᱚᱱᱮ ᱮᱱᱛᱮ ᱢᱟᱲᱟᱝ ᱧᱚᱜ ᱮᱢ ᱪᱟᱞᱟᱜ ᱠᱷᱟᱱ ᱫᱚ ᱚᱸᱰᱮ ᱫᱚ ᱯᱩᱨᱟᱹᱭ ᱫᱟᱹᱲᱮᱜᱼᱟ, ᱴᱷᱮᱞᱟᱣ ᱤᱫᱤ ᱢᱮᱭᱟᱭ᱾ ᱟᱹᱰᱤ ᱦᱟᱦᱟᱲᱟ ᱜᱮ, ᱯᱩᱨᱟᱹ ᱫᱟᱜ ᱰᱷᱮᱨ ᱪᱟᱵᱟ ᱟᱠᱟᱱᱟ᱾ ᱟᱹᱰᱤ ᱫᱤᱱ ᱛᱟᱭᱚᱢ ᱢᱤᱫᱴᱟᱝ ᱵᱟᱱ ᱜᱟᱰᱟ ᱫᱟᱜ ᱧᱮᱞ ᱮᱱᱟ 2-3 ᱥᱮᱨᱢᱟ ᱯᱚᱨᱮ᱾ ᱛᱚ ᱢᱟᱲᱟᱝ ᱫᱷᱟᱣ 2021 ᱨᱮᱫᱚ ᱚᱱᱟ ᱵᱟᱲᱮ ᱫᱟᱨᱮ ᱛᱮ ᱥᱮᱴᱮᱨ ᱞᱮᱱᱟ, ᱚᱸᱰᱮ ᱫᱚᱱ ᱵᱟᱲᱟ ᱦᱩᱭᱩᱜ ᱠᱟᱱ ᱛᱟᱦᱮᱸᱜᱼᱟ᱾ ᱤᱧ ᱦᱚᱧ ᱛᱟᱦᱮᱸ ᱠᱟᱱ᱾ ᱦᱳᱭ, ᱱᱩᱭ ᱦᱚᱸᱭ ᱛᱟᱦᱮᱸ ᱠᱟᱱᱟ, ᱱᱟᱣᱟ ᱱᱟᱣᱟᱧ ᱟᱹᱜᱩ ᱞᱮᱫᱮᱭᱟ᱾ ᱤᱱᱟᱹ ᱢᱟᱲᱟᱝ ᱨᱮᱫᱚ 2008 ᱢᱚᱥᱤᱭᱟ ᱨᱮ ᱵᱟᱱ ᱞᱮᱜᱼᱟᱭ ᱚᱠᱟ, ᱚᱱᱟ ᱫᱚ ᱯᱩᱨᱟᱹ ᱚᱲᱟᱜ ᱫᱷᱟᱹᱵᱤᱡ ᱮ ᱥᱮᱴᱮᱨ ᱞᱮᱜᱼᱟᱭ᱾ ᱚᱸᱰᱮ ᱟᱞᱮ ᱚᱲᱟᱜ ᱵᱟᱲᱜᱮ ᱥᱮᱫ ᱨᱮ ᱢᱤᱫᱴᱟᱝ ᱜᱟᱹᱰᱭᱟᱹ ᱢᱮᱱᱟᱜᱼᱟ, ᱚᱱᱟ ᱜᱟᱹᱰᱭᱟᱹ ᱫᱷᱟᱹᱵᱤᱡ ᱮ ᱥᱮᱴᱮᱨ ᱞᱮᱱᱟ, ᱯᱩᱨᱟᱹ ᱯᱮᱨᱮᱡ ᱞᱮᱱᱟ᱾ ᱚᱱᱟ ᱫᱚ 8 ᱫᱤᱱᱮ ᱫᱟᱜ ᱞᱮᱜᱼᱟᱭ, ᱱᱚᱣᱟ ᱫᱚ 3 ᱫᱤᱱᱮ ᱫᱟᱜ ᱠᱟᱜᱼᱟᱭ᱾ 3 ᱫᱤᱱ ᱞᱚᱜᱷᱩ ᱪᱟᱯ ᱛᱮᱜᱮ ᱱᱤᱱᱟᱹᱜ ᱫᱟᱜ᱾ 4 ᱫᱤᱱ ᱠᱤ 5 ᱫᱤᱱᱮ ᱫᱟᱜ ᱠᱷᱟᱱ ᱫᱚ ᱵᱟᱲᱮ ᱫᱟᱨᱮ ᱥᱮᱴᱮᱨᱟᱭ, ᱚᱱᱟ ᱠᱷᱚᱡ ᱡᱩᱫᱤ ᱵᱟᱹᱲᱛᱤ ᱫᱟᱜᱟᱭ ᱛᱚᱵᱮ ᱫᱚ ᱦᱟᱸᱰᱮ ᱟᱞᱮ ᱚᱲᱟᱜ ᱮ ᱥᱮᱴᱮᱨᱟ᱾ ᱚᱱᱟ ᱠᱷᱚᱡ ᱵᱟᱹᱲᱛᱤ ᱢᱟ ᱵᱟᱭ ᱫᱟᱜ ᱠᱟᱜᱼᱟᱭ᱾ 6-7 ᱫᱤᱱ, 8 ᱫᱤᱱ ᱫᱷᱟᱹᱵᱤᱡ ᱜᱮ ᱫᱟᱜ ᱠᱟᱜᱼᱟᱭ 2008 ᱨᱮ, ᱤᱱᱟᱹ ᱯᱚᱨᱮ ᱢᱟ ᱵᱟᱭ ᱫᱟᱜ ᱠᱟᱜᱼᱟᱭ᱾ ᱚᱱᱟ ᱠᱷᱚᱡ ᱡᱩᱫᱤ ᱵᱟᱹᱲᱛᱤ ᱫᱟᱜ ᱠᱷᱟᱱ ᱩᱱ ᱡᱚᱠᱷᱟᱡ ᱧᱮᱞ ᱦᱩᱭᱩᱜᱼᱟ ᱚᱠᱟ ᱫᱷᱟᱹᱵᱤᱡ ᱮ ᱥᱮᱴᱮᱨᱚᱜᱼᱟ, ᱟᱞᱮ ᱞᱮ ᱛᱟᱦᱮᱱᱟ ᱥᱮ ᱟᱞᱮ ᱞᱮ ᱟᱹᱛᱩᱜᱼᱟ, ᱚᱱᱟ ᱫᱚ ᱦᱟᱸᱜ ᱵᱟᱝ ᱵᱟᱲᱟᱭᱚᱜᱼᱟ᱾ ᱟᱹᱰᱤ ᱵᱚᱛᱚᱨ ᱜᱮ ᱠᱤᱱᱛᱩ ᱧᱮᱞᱚᱜ ᱠᱟᱱᱟ ᱵᱟᱱ ᱜᱟᱰᱟ ᱫᱟᱜ᱾ ᱞᱚᱜᱷᱩ ᱪᱟᱯ ᱢᱟ ᱢᱮᱱᱟᱜ ᱜᱮᱭᱟ, ᱟᱹᱰᱤ ᱵᱚᱛᱚᱨ ᱜᱮ ᱧᱮᱞᱚᱜ ᱠᱟᱱᱟ ᱵᱟᱱ ᱜᱟᱰᱟ ᱫᱟᱜ᱾ ᱴᱷᱤᱠ ᱜᱮᱭᱟ ᱛᱚᱵᱮ, ᱱᱚᱜᱼᱚᱭ ᱱᱚᱝᱠᱟ ᱱᱤᱦᱟᱹᱛᱤ ᱯᱮ ᱵᱟᱲᱟᱭ ᱦᱚᱪᱚ ᱞᱤᱧᱟ ᱚᱠᱟ ᱠᱚᱨᱮ ᱚᱠᱟ ᱥᱮᱫ ᱨᱮ ᱚᱠᱟ ᱞᱮᱠᱟᱭ ᱵᱟᱱ ᱠᱮᱜᱼᱟ, ᱪᱮᱫᱟᱜ ᱥᱮ ᱟᱨᱦᱚᱸ ᱢᱟᱨᱟᱝ ᱢᱟᱨᱟᱝ ᱜᱟᱰᱟ ᱢᱮᱱᱟᱜᱼᱟ, ᱚᱱᱛᱮ ᱨᱮ ᱟᱹᱰᱤ ᱞᱚᱜᱚᱱ ᱜᱮ ᱵᱟᱱᱚᱜᱼᱟ ᱢᱤᱢᱤᱫᱴᱟᱝ ᱜᱟᱰᱟ ᱫᱚ, ᱢᱟᱱᱮ ᱴᱮᱢᱮᱡ ᱫᱷᱟᱨᱟ ᱜᱮᱭᱟ, ᱱᱟᱥᱮᱱᱟᱜ ᱫᱟᱜ ᱨᱮᱜᱮ ᱯᱩᱨᱟᱹ ᱯᱮᱨᱮᱡ ᱩᱛᱟᱹᱨᱚᱜᱼᱟ᱾ ᱴᱷᱤᱠ ᱜᱮᱭᱟ ᱦᱟᱸᱜ, ᱫᱮᱠᱷᱤ ᱟᱨ ᱛᱤᱱᱟᱹᱜ ᱜᱚᱸᱜᱷᱟ ᱠᱚᱞᱤᱧ ᱦᱟᱞᱟᱝᱮᱫ ᱠᱚᱣᱟ, ᱦᱟᱹᱠᱩ ᱠᱚᱞᱤᱧ ᱥᱟᱵᱮᱫ ᱠᱚᱣᱟ, ᱚᱱᱟ ᱠᱚᱞᱤᱧ ᱵᱟᱲᱟᱭ ᱦᱚᱪᱚ ᱯᱮ ᱛᱟᱵᱚᱱᱟ᱾ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱢᱤᱫᱴᱟᱝ ᱤᱧ ᱞᱟᱹᱭ ᱟᱯᱮ ᱛᱟᱵᱚᱱᱟ᱾ ᱨᱤᱥᱮᱱᱴᱞᱤ ᱚᱱᱟ ᱜᱷᱚᱴᱚᱱᱟ ᱫᱚ ᱜᱷᱚᱴᱟᱣ ᱟᱠᱟᱱᱟ ᱵᱟᱹᱨᱯᱟᱫᱟ ᱮᱨᱤᱭᱟ ᱨᱮ᱾ ᱵᱟᱹᱨᱯᱟᱫᱟ ᱨᱮᱱᱟᱜ ᱢᱤᱫᱴᱟᱝ ᱠᱮᱱᱟᱞ, ᱠᱮᱱᱟᱞ ᱨᱮ ᱜᱚᱬᱮᱥ ᱯᱩᱡᱟᱹ ᱪᱟᱞᱟᱣᱮᱱ ᱫᱚ, ᱚᱱᱟ ᱜᱚᱬᱮᱥ ᱯᱩᱡᱟᱹ ᱨᱮ ᱵᱟᱨᱭᱟ ᱜᱤᱫᱽᱨᱟᱹ ᱯᱩᱨᱟᱹ ᱠᱤᱱ ᱜᱚᱡ ᱮᱱᱟ᱾ ᱟᱹᱰᱤ ᱫᱟᱭᱟ ᱜᱮ᱾ ᱠᱟᱨᱚᱱ ᱫᱚ ᱦᱩᱭᱩᱜ ᱠᱟᱱᱟ, ᱜᱚᱬᱮᱥ ᱯᱩᱡᱟᱹ ᱦᱩᱭ ᱠᱟᱛᱮᱫ ᱩᱱᱠᱩ ᱢᱟᱠᱚ ᱵᱷᱚᱥᱟᱬᱤ ᱠᱚᱣᱟ᱾ ᱚᱱᱟ ᱟᱹᱛᱩ ᱠᱚᱣᱟ ᱠᱚ᱾ ᱟᱫᱚ ᱵᱚᱸᱜᱟ ᱟᱹᱛᱩ ᱚᱠᱛᱚ ᱩᱱᱠᱤᱱ ᱫᱚᱠᱤᱱ ᱩᱱᱩᱢᱮᱱᱟ ᱚᱱᱟ ᱠᱮᱱᱟᱞ ᱨᱮ᱾ ᱟᱫᱚ ᱩᱱᱩᱢᱮᱱ ᱠᱷᱟᱱ ᱯᱟᱭᱨᱟᱜ ᱠᱚ ᱯᱟᱞᱮ ᱵᱟᱹᱠᱤᱱ ᱵᱟᱲᱟᱭᱟ, ᱟᱫᱚ ᱠᱤᱱ ᱜᱚᱡ ᱮᱱᱟ᱾ ᱩᱱᱠᱤᱱ ᱫᱚ ᱟᱫᱚᱨᱥᱚ ᱵᱤᱫᱽᱫᱟᱞᱚᱭ ᱨᱮᱱ, ᱨᱟᱥᱜᱳᱵᱤᱱᱫᱽᱯᱩᱨ ᱟᱫᱚᱨᱥᱚ ᱵᱤᱫᱽᱫᱟᱞᱚᱭ ᱨᱮᱱ, ᱚᱱᱟ ᱥᱠᱩᱞ ᱨᱮᱱ ᱥᱴᱩᱰᱮᱱᱴ ᱠᱤᱱ ᱛᱟᱦᱮᱸ ᱠᱟᱱᱟ᱾ 11th ᱥᱮ 12th class ᱨᱮᱠᱤᱱ ᱚᱞᱚᱜ ᱠᱟᱱ ᱛᱟᱦᱮᱸᱜᱼᱟ᱾ ᱟᱫᱚ ᱟᱹᱰᱤ ᱫᱩᱠ ᱨᱮᱱᱟᱜ ᱠᱟᱛᱷᱟ, ᱱᱚᱜᱼᱚ ᱱᱚᱝᱠᱟ ᱯᱟᱭᱨᱟ ᱵᱟᱵᱚᱱ ᱵᱟᱲᱟᱭᱟ, ᱮᱱᱛᱮ ᱨᱮᱦᱚᱸ ᱫᱚᱱ ᱠᱷᱟᱸᱡᱚᱜ ᱠᱟᱱᱟ ᱵᱚᱱ ᱵᱟᱱ ᱜᱟᱰᱟ ᱫᱟᱜ ᱠᱚᱨᱮ ᱟᱨ ᱵᱟᱝ ᱠᱮᱱᱟᱞ ᱠᱚᱨᱮ᱾ ᱚᱱᱟ ᱠᱷᱟᱹᱛᱤᱨ ᱫᱟᱜ ᱫᱤᱱ ᱠᱚᱫᱚ ᱠᱮᱱᱟᱞ ᱫᱟᱜ ᱦᱚᱸ ᱟᱹᱰᱤ ᱰᱷᱮᱨ ᱜᱮ ᱛᱟᱦᱮᱱᱟ᱾ ᱵᱟᱱ ᱜᱟᱰᱟ ᱫᱟᱜ ᱡᱟᱦᱟᱸ ᱞᱮᱠᱟ ᱰᱮᱧᱡᱟᱨ, ᱠᱮᱱᱟᱞ ᱫᱟᱜ ᱦᱚᱸ ᱚᱱᱠᱟ ᱜᱮ ᱰᱮᱧᱡᱟᱨ ᱜᱮᱭᱟ᱾ ᱚᱸᱰᱮ ᱦᱚᱸ ᱫᱟᱜ ᱮ ᱫᱟᱹᱲᱟᱭ ᱟᱹᱰᱤ ᱦᱟᱭ ᱯᱟᱣᱟᱨ ᱛᱮ᱾ ᱛᱚ ᱚᱱᱟ ᱠᱚᱨᱮ ᱫᱚᱱ ᱦᱚᱸ ᱟᱹᱰᱤ ᱢᱩᱥᱠᱤᱞ ᱜᱮᱭᱟ᱾ ᱯᱟᱭᱨᱟᱜ ᱡᱩᱫᱤ ᱵᱟᱵᱚᱱ ᱵᱟᱲᱟᱭᱟ, ᱯᱟᱭᱨᱟ ᱵᱟᱲᱟᱭ ᱦᱚᱲ ᱫᱚ ᱩᱱᱟᱹᱜ ᱮᱴᱠᱮᱴᱚᱬᱮ ᱫᱚ ᱵᱟᱹᱱᱩᱜᱼᱟ, ᱯᱟᱭᱨᱟ ᱵᱟᱝ ᱵᱟᱲᱟᱭ ᱦᱚᱲ ᱫᱚ ᱟᱹᱰᱤ ᱢᱩᱥᱠᱤᱞ ᱜᱮᱭᱟ ᱥᱟᱹᱨᱤᱜᱮ᱾ ᱛᱚ ᱛᱤᱱᱟᱹᱜ ᱫᱩᱠ, ᱟᱠᱚᱨᱮᱱ ᱯᱷᱮᱢᱤᱞᱤ ᱦᱚᱲ ᱛᱤᱱᱟᱹᱜ ᱫᱩᱠ ᱠᱚ ᱵᱩᱡᱷᱟᱹᱣ ᱠᱟᱜᱼᱟ᱾ ᱢᱟᱱᱮ ᱚᱞᱚᱜ ᱠᱚ ᱵᱷᱮᱡᱟ ᱞᱮᱫ ᱠᱤᱱᱟ, ᱩᱱᱠᱤᱱ ᱚᱸᱰᱮ ᱦᱳᱥᱴᱮᱞ ᱨᱮᱠᱤᱱ ᱛᱟᱦᱮᱸ ᱠᱟᱱᱟ, ᱚᱸᱰᱮ ᱠᱷᱚᱡ ᱠᱤᱱ ᱦᱤᱡᱩᱜ ᱛᱟᱦᱮᱸᱜᱼᱟ ᱥᱠᱩᱞ᱾ ᱜᱚᱬᱮᱥ ᱠᱤᱱ ᱵᱚᱸᱜᱟ ᱠᱟᱣᱫᱮᱭᱟ, ᱜᱚᱬᱮᱥ ᱯᱩᱡᱟ ᱠᱟᱛᱮᱫ ᱦᱟᱸᱜ ᱡᱚᱠᱷᱚᱱ ᱫᱚᱥᱟᱨ ᱦᱟᱸᱜ ᱵᱷᱚᱥᱟᱬᱤ ᱵᱚᱸᱜᱟ ᱟᱹᱛᱩ ᱚᱠᱛᱚ ᱱᱚᱝᱠᱟᱱ ᱜᱷᱚᱴᱚᱱᱟ ᱜᱷᱚᱴᱟᱣ ᱟᱠᱟᱱᱟ᱾ ᱛᱤᱱᱟᱹᱜ ᱠᱚ ᱠᱩᱠᱢᱩ ᱠᱟᱜᱼᱟ ᱟᱭᱳ ᱵᱟᱵᱟ, ᱢᱮᱱᱠᱷᱟᱱ ᱢᱩᱪᱟᱹᱫ ᱨᱮ ᱱᱚᱜᱼᱚᱭ ᱱᱚᱝᱠᱟ ᱡᱩᱫᱤ ᱜᱤᱫᱽᱨᱟᱹᱭ ᱠᱟᱹᱢᱤᱭᱟᱭ, ᱛᱤᱱᱟᱹᱜ ᱫᱩᱠ ᱵᱩᱡᱷᱟᱹᱜᱼᱟ᱾ ᱟᱫᱚ ᱩᱱ ᱡᱚᱠᱷᱟᱜ ᱫᱚ ᱨᱟᱹᱥᱠᱟᱹ ᱵᱩᱡᱷᱟᱹᱜᱼᱟ, ᱫᱚᱱ ᱟᱵᱚᱱ ᱵᱷᱚᱥᱟᱬ ᱨᱮ, ᱦᱟᱯᱮ ᱵᱚᱸᱜᱟ ᱵᱚᱱ ᱟᱹᱛᱩᱭ ᱠᱟᱱᱟ, ᱵᱟᱱ ᱜᱟᱰᱟ ᱫᱟᱜ ᱨᱮ ᱦᱩᱭᱮᱱ ᱟᱨ ᱵᱟᱝ ᱠᱮᱱᱟᱞ ᱫᱟᱜ ᱨᱮ ᱦᱩᱭᱮᱱ, ᱫᱚᱱ ᱟᱠᱚ᱾ ᱢᱮᱱᱠᱷᱟᱱ ᱫᱚᱱ ᱛᱟᱭᱚᱢ ᱡᱮ ᱡᱟᱦᱟᱸ ᱜᱷᱚᱴᱚᱱᱟ ᱜᱷᱚᱴᱟᱜᱼᱟ, ᱚᱱᱟ ᱫᱚ ᱚᱠᱚᱭ ᱦᱚᱸ ᱵᱟᱵᱚᱱ ᱩᱭᱦᱟᱹᱨ ᱠᱟᱜᱼᱟ᱾ ᱛᱚ ᱟᱹᱰᱤ ᱫᱩᱠ ᱨᱮᱱᱟᱜ ᱠᱟᱛᱷᱟ᱾ ᱚᱱᱟ ᱠᱷᱟᱹᱛᱤᱨ ᱵᱟᱱ ᱜᱟᱰᱟ ᱧᱮᱞᱛᱮ ᱚᱱᱟᱧ ᱩᱭᱦᱟᱹᱨ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱚᱨᱭᱟ ᱞᱮᱠᱟ ᱧᱮᱞᱚᱜ ᱠᱟᱱᱟ ᱱᱚᱣᱟ ᱵᱟᱱ ᱜᱟᱰᱟ ᱫᱟᱜ᱾ ᱟᱹᱰᱤ ᱫᱩᱠ ᱨᱮᱱᱟᱜ ᱠᱟᱛᱷᱟ᱾ ᱚᱱᱟ ᱵᱟᱱ ᱜᱟᱰᱟ ᱫᱟᱜ ᱠᱚᱨᱮ ᱵᱟᱵᱚᱱ ᱵᱟᱲᱟᱭ ᱠᱷᱟᱱ ᱯᱟᱭᱨᱟ, ᱛᱚ ᱟᱞᱚᱵᱚᱱ ᱫᱚᱱ ᱢᱟ ᱫᱟᱭᱟ ᱠᱟᱛᱮᱫ, ᱟᱹᱰᱤ ᱮᱴᱠᱮᱴᱚᱬᱮ ᱦᱩᱭᱩᱜᱼᱟ᱾ ᱦᱩᱭ ᱫᱟᱲᱮᱭᱟᱜᱼᱟ ᱢᱟᱲᱟᱝ ᱮᱴᱠᱮᱴᱚᱬᱮ ᱵᱟᱭ ᱦᱩᱭᱩᱜ ᱠᱟᱱᱟ, ᱛᱮᱦᱮᱧ ᱮᱴᱠᱮᱴᱚᱬᱮ ᱦᱩᱭᱩᱜᱼᱟ, ᱚᱱᱟ ᱫᱚ ᱜᱮᱨᱮᱱᱴᱤ ᱵᱟᱹᱱᱩᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱰᱮᱧᱡᱟᱨ ᱜᱮ ᱧᱮᱞᱚᱜ ᱠᱟᱱᱟ ᱱᱚᱣᱟ ᱵᱟᱱ ᱜᱟᱰᱟ ᱫᱟᱜ᱾ ᱠᱚᱢ ᱰᱮᱧᱡᱟᱨ ᱧᱮᱞᱚᱜ ᱠᱟᱱᱟ, ᱯᱩᱨᱟᱹ ᱫᱟᱨᱮ ᱠᱚᱭ ᱩᱱᱩᱢ ᱪᱟᱵᱟ ᱠᱟᱜᱼᱟᱭ᱾ ᱱᱚᱜᱼᱚ ᱱᱚᱣᱟ ᱫᱟᱨᱮ ᱠᱚᱫᱚ ᱮᱠᱪᱩᱭᱮᱞᱤ ᱟᱹᱲᱭᱟᱹ ᱠᱟᱱᱟ, ᱱᱚᱣᱟ ᱠᱚᱨᱮ ᱫᱚ ᱟᱞᱮ ᱞᱮ ᱛᱤᱸᱜᱩ ᱵᱟᱲᱟᱜ ᱛᱟᱦᱮᱸᱜᱼᱟ᱾ ᱟᱨ ᱤᱱᱟᱹ ᱢᱟᱲᱟᱝ ᱧᱚᱜ ᱨᱮ ᱜᱟᱰᱟ ᱫᱚ, ᱟᱫᱚ ᱱᱚᱣᱟ ᱵᱟᱱ ᱟᱠᱟᱱ ᱛᱮ ᱫᱟᱜ ᱯᱩᱨᱟᱹ ᱯᱮᱨᱮᱡ ᱪᱟᱵᱟ ᱟᱠᱟᱱᱟ, ᱱᱚᱛᱮ ᱫᱷᱟᱹᱵᱤᱡ ᱥᱮᱴᱮᱨ ᱟᱠᱟᱱᱟ ᱫᱟᱜ᱾ ᱟᱹᱰᱤ ᱵᱚᱛᱚᱨ ᱜᱮ ᱧᱮᱞᱚᱜ ᱠᱟᱱᱟ᱾ ᱵᱟᱹᱧ ᱯᱟᱲᱟᱣ ᱞᱮᱫ ᱠᱚᱣᱟ᱾ ᱵᱟᱹᱱᱩᱜ ᱠᱟᱫᱮ, ᱩᱰᱩᱠ ᱟᱠᱟᱱᱟᱭ ᱪᱮᱫ ᱪᱚᱝ ᱦᱟᱱᱛᱮ, ᱦᱟᱱᱛᱮ ᱨᱮ ᱟᱸᱡᱚᱢᱮᱱᱟ ᱵᱷᱚᱠ ᱵᱷᱚᱠ᱾ ᱢᱤᱫ ᱥᱮᱨᱢᱟ ᱠᱷᱩᱵ ᱰᱷᱮᱨ ᱠᱟᱴᱠᱚᱢᱤᱧ ᱥᱟᱵ ᱞᱮᱫ ᱠᱚᱣᱟ᱾ ᱢᱟᱱᱮ ᱥᱩᱫ ᱛᱮ, ᱢᱟᱱᱮ ᱫᱷᱤᱨᱤ ᱠᱟᱴᱠᱚᱢ, ᱦᱮᱸ? ᱵᱟᱢ ᱤᱫᱤ ᱦᱚᱴᱚᱣᱟᱜ ᱞᱮᱭᱟ᱾ ᱚᱱᱠᱟ ᱫᱚ ᱵᱟᱵᱚᱱ ᱪᱤᱱᱦᱟᱹᱯ ᱛᱟᱦᱮᱸᱫ ᱫᱚ᱾ ᱜᱟᱛᱮ ᱠᱚ, ᱚᱠᱟ ᱞᱮᱠᱟ ᱵᱟᱱ ᱟᱠᱟᱱᱟ ᱧᱮᱞ ᱠᱮᱫ ᱛᱟᱵᱚᱱᱟᱯᱮ᱾ ᱱᱤᱛᱚᱜ ᱫᱚ ᱚᱲᱟᱜ ᱛᱮᱞᱤᱧ ᱨᱩᱣᱟᱹᱲ ᱦᱮᱡ ᱮᱱᱟ᱾ ᱟᱨ ᱵᱤᱴᱤ ᱟᱭᱳ ᱱᱚᱜᱼᱚᱭ ᱯᱮ ᱧᱮᱞ ᱫᱟᱲᱮᱭᱟᱭ ᱠᱟᱱᱟ, ᱵᱟᱹᱴᱤ ᱜᱟᱥᱟᱣ ᱩᱭᱦᱟᱹᱨ ᱧᱟᱢ ᱠᱮᱫ ᱛᱟᱭᱟ᱾ ᱟᱫᱚ ᱮᱱᱟᱝ ᱢᱟ ᱠᱷᱩᱵ ᱮ ᱫᱟᱜᱮᱫ ᱛᱟᱦᱮᱸ ᱥᱮ, ᱱᱤᱛᱚᱜ ᱱᱟᱥᱮᱱᱟᱜ ᱟᱹᱥᱩᱲ ᱧᱚᱜ ᱠᱮᱫ ᱠᱷᱟᱱ᱾ ᱚᱱᱟ ᱠᱷᱟᱹᱛᱤᱨ ᱱᱤᱛᱚᱜ ᱜᱟᱥᱟᱣ ᱮᱢ ᱩᱭᱦᱟᱹᱨ ᱧᱟᱢ ᱠᱮᱫᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱜᱚᱝᱜᱷᱟ ᱢᱤᱫ ᱩᱛᱩ ᱫᱚᱠᱚ ᱦᱩᱭ ᱟᱠᱟᱱᱟ, ᱯᱩᱨᱟᱹ ᱢᱤᱫ ᱩᱛᱩ᱾ ᱟᱨ ᱱᱚᱜᱼᱚᱭ ᱛᱟᱦᱞᱮ ᱠᱩᱧ ᱫᱟᱜ ᱯᱩᱨᱟᱹ ᱯᱮᱨᱮᱡ ᱪᱟᱵᱟ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱯᱮᱨᱮᱡ ᱟᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱢᱟ ᱮᱱᱠᱷᱟᱱ ᱢᱩᱪᱟᱹᱫ ᱠᱮᱜᱼᱟ ᱞᱤᱧ, ᱡᱚᱦᱟᱨ ᱜᱮ᱾ ᱡᱚᱦᱟᱨ ᱜᱮ᱾